ᱱᱩᱭ ᱫᱚ ᱟᱨ ᱜᱟᱛᱮ ᱠᱚ, ᱯᱷᱟᱭᱱᱟᱞᱤ ᱱᱚᱜᱼᱚᱭ ᱴᱟᱺᱰᱤ ᱥᱮᱴᱮᱨ ᱦᱩᱭᱱᱟ, ᱚᱠᱟ ᱫᱚ ᱱᱚᱰᱮ ᱵᱮᱡᱷᱟ ᱦᱩᱭᱩᱜ ᱠᱟᱱᱟ᱾ ᱟᱨ ᱧᱮᱞ ᱠᱚ ᱛᱟᱵᱚᱱ ᱯᱮ, ᱟᱹᱰᱤ ᱨᱮᱰᱤ ᱠᱟᱱᱟ ᱠᱚ ᱡᱚᱛᱚ ᱦᱚᱲ ᱜᱮ᱾ ᱛᱩᱧ ᱠᱚ ᱮᱦᱚᱵ ᱠᱟᱱᱟ ᱵᱚᱭᱦᱟ ᱠᱚ, ᱛᱷᱚᱲᱟ ᱜᱟᱱ ᱱᱟᱥᱮᱭᱟᱜ ᱤᱧ ᱞᱮᱴ ᱠᱟᱱᱟ, ᱵᱟᱨ ᱯᱮ ᱫᱚᱢ ᱠᱚ ᱛᱩᱧ ᱪᱩᱠᱟᱹᱣ ᱠᱮᱫᱟ᱾ ᱟᱹᱰᱤ ᱡᱷᱟᱹᱞ ᱨᱮᱠᱚ ᱫᱚᱦᱚ ᱠᱟᱜᱼᱟ ᱦᱟᱱᱮ᱾ ᱱᱩᱠᱩ ᱜᱟᱛᱮ ᱠᱚ ᱟᱨ ᱵᱚᱭᱦᱟ ᱠᱚ, ᱱᱚᱰᱮ ᱵᱚᱱ ᱧᱮᱞᱮᱫ ᱠᱟᱱᱟ ᱥᱯᱚᱴ᱾ ᱱᱚᱰᱮ ᱪᱮᱫ ᱟᱹᱛᱩ ᱦᱟᱸᱜ ᱦᱤᱲᱤᱧ ᱫᱟ ᱠᱷᱟᱹᱞᱤ᱾ ᱠᱮᱸᱫᱽ ᱵᱟᱹᱲᱤᱭᱟᱹ ᱠᱟᱱᱟ ᱱᱚᱣᱟ ᱫᱚ ᱵᱚᱭᱦᱟ ᱠᱚ, ᱟᱨ ᱱᱚᱰᱮ ᱥᱯᱚᱴ ᱦᱩᱭᱩᱜ ᱠᱟᱱᱟ, ᱴᱷᱤᱠ ᱜᱮᱭᱟ᱾ ᱟᱨ ᱱᱤᱭᱟᱹ ᱥᱟᱭᱤᱰ ᱯᱮ ᱧᱮᱞᱮᱫ ᱠᱚᱣᱟ, ᱱᱩᱠᱩ ᱫᱚ ᱚᱠᱟᱨᱮ ᱠᱟᱱᱟ? ᱚᱠᱟᱨᱮ? ᱦᱟᱹᱨᱤᱯᱩᱨ ᱨᱮᱱ ᱠᱟᱱᱟ ᱠᱚ, ᱪᱮᱛᱟᱱ ᱴᱚᱞᱟ᱾ ᱟᱨ ᱱᱩᱠᱩ ᱫᱚᱠᱚ ᱦᱩᱭᱩᱜ ᱠᱟᱱᱟ ᱠᱮᱸᱫᱽ ᱵᱟᱹᱲᱤᱭᱟᱹ᱾ ᱱᱩᱠᱩ ᱫᱚᱠᱚ ᱦᱩᱭᱩᱜ ᱠᱟᱱᱟ ᱠᱮᱸᱫᱽ ᱵᱟᱹᱲᱤᱭᱟᱹ ᱨᱮᱱ, ᱴᱷᱤᱠ ᱜᱮᱭᱟ᱾ ᱟᱫᱚ ᱵᱚᱱ ᱧᱮᱞ ᱠᱚᱣᱟ ᱱᱩᱠᱤᱱ ᱛᱟᱞᱟᱨᱮ ᱚᱠᱚᱭᱴᱟᱜ ᱠᱚ ᱡᱤᱛᱠᱟᱹᱨᱚᱜ ᱠᱟᱱᱟ᱾ ᱟᱨ ᱴᱷᱤᱠ ᱜᱮᱭᱟ, ᱢᱟ ᱧᱮᱞ ᱠᱚ ᱛᱟᱵᱚᱱ ᱯᱮ, ᱱᱩᱠᱩ ᱫᱚᱠᱚ ᱦᱩᱭᱩᱜ ᱠᱟᱱᱟ ᱠᱮᱸᱫᱽ ᱵᱟᱹᱲᱤᱭᱟᱹ ᱟᱨ ᱱᱩᱠᱩ ᱫᱚᱠᱚ ᱦᱩᱭᱩᱜ ᱠᱟᱱᱟ ᱦᱟᱹᱨᱤᱯᱩᱨ ᱪᱮᱛᱟᱱ ᱴᱚᱞᱟ᱾ ᱪᱮᱛᱟᱱ ᱴᱚᱞᱟ᱾ ᱠᱮᱸᱫᱽ ᱵᱟᱹᱲᱤᱭᱟᱹ᱾ ᱟᱨ ᱦᱟᱱᱠᱩ ᱡᱩᱫᱤ ᱵᱟᱨ ᱦᱚᱲ ᱠᱤᱱ ᱯᱟᱨᱚᱢ ᱟᱨ ᱱᱚᱜᱼᱚᱭ ᱵᱟᱵᱮᱨ, ᱴᱷᱤᱠ ᱜᱮᱭᱟ, ᱟᱨ ᱚᱸᱰᱮ ᱫᱟᱜᱽ ᱢᱮᱱᱟᱜᱼᱟ ᱱᱚᱸᱰᱮ, ᱴᱷᱤᱠ ᱜᱮᱭᱟ, ᱛᱟᱞᱟᱨᱮ᱾ ᱟᱫᱚ ᱡᱟᱦᱟᱸᱭᱴᱟᱜ ᱜᱮᱠᱤᱱ ᱚᱨ ᱯᱟᱨᱚᱢᱚᱜᱼᱟ ᱫᱟᱜᱽ ᱦᱟᱱᱟ ᱥᱟ ᱥᱮ ᱱᱚᱣᱟ ᱥᱟ, ᱦᱟᱱᱟ ᱥᱟ ᱥᱮ ᱱᱚᱣᱟ ᱥᱟ, ᱩᱱᱠᱤᱱ ᱜᱮᱠᱤᱱ ᱡᱤᱛᱠᱟᱹᱨᱚᱜ ᱠᱟᱱᱟ᱾ ᱴᱷᱤᱠ ᱜᱮᱭᱟ᱾ ᱟᱨ ᱱᱚᱣᱟ ᱨᱮ ᱡᱟᱦᱟᱸᱭᱴᱟᱜ ᱫᱚᱞ ᱠᱚ ᱡᱤᱛᱠᱟᱹᱨᱚᱜᱼᱟ, ᱩᱱᱠᱩ ᱫᱚ ᱯᱩᱞᱴᱤ ᱠᱚ ᱧᱟᱢᱚᱜᱼᱟ᱾ ᱦᱮᱸ, ᱯᱩᱞᱴᱤ ᱠᱚ ᱧᱟᱢ ᱠᱚᱣᱟ᱾ ᱟᱨ ᱵᱟᱨ ᱵᱚᱛᱚᱞ ᱯᱟᱹᱨᱣᱟᱹ᱾ ᱟᱪᱪᱷᱟ, ᱴᱷᱤᱠ ᱜᱮᱭᱟ ᱵᱚᱭᱦᱟ ᱠᱚ, ᱯᱟᱥᱮᱡ ᱤᱧ ᱦᱚᱸ ᱪᱟᱠᱷᱱᱟᱧ ᱯᱟᱲᱟᱜ ᱜᱮᱭᱟ ᱛᱷᱚᱲᱟ ᱜᱟᱱ ᱫᱚ᱾ ᱠᱩᱥᱤ ᱛᱮᱠᱚ ᱤᱢᱟᱹᱧ ᱜᱮᱭᱟ ᱯᱟᱥᱮᱡ᱾ ᱴᱷᱤᱠ ᱜᱮᱭᱟ᱾ ᱱᱩᱠᱩ ᱫᱚ ᱫᱟᱲᱮ ᱧᱚᱜ ᱠᱚ ᱧᱮᱞᱚᱜ ᱠᱟᱱᱟ ᱵᱚᱭᱦᱟ ᱠᱚ, ᱟᱫᱚ ᱪᱮᱫ ᱞᱮᱠᱟ ᱠᱟᱱᱟ ᱦᱟᱸᱜ? ᱟᱨ ᱱᱩᱠᱩ ᱦᱚᱸ ᱟᱹᱰᱤ ᱨᱟᱸᱜᱟᱣ ᱠᱚ ᱧᱮᱞᱚᱜ ᱠᱟᱱᱟ, ᱨᱟᱸᱜᱟᱣ ᱴᱷᱤᱠ ᱠᱟᱱᱟ ᱠᱚ ᱟᱹᱣᱨᱤ ᱠᱷᱚᱡ ᱜᱮ᱾ ᱱᱩᱭ ᱫᱚ ᱡᱟᱹᱥᱛᱤ ᱜᱮ ᱨᱟᱸᱜᱟᱣ ᱠᱟᱱᱟ ᱦᱟᱹᱱᱤᱴᱟᱜ᱾ ᱦᱮᱸ᱾ ᱟᱨᱮ ᱵᱟᱯ ᱨᱮ! ᱟᱨ ᱵᱮᱨᱮᱫ ᱠᱚᱯᱮ, ᱵᱮᱨᱮᱫ ᱠᱚᱯᱮ, ᱵᱮᱨᱮᱫ ᱠᱚᱯᱮ ᱦᱳ! ᱟᱨ ᱱᱚᱣᱟ ᱫᱚ ᱵᱟᱝ ᱵᱟᱛᱟ, ᱴᱷᱤᱠ ᱜᱮᱭᱟ? ᱟᱨ ᱢᱤᱫ ᱫᱚᱢ ᱦᱩᱭᱩᱜᱼᱟ, ᱴᱷᱤᱠ ᱜᱮᱭᱟ? ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱟᱨ ᱱᱚᱣᱟ ᱴᱩᱠᱩᱡ ᱫᱟᱞ ᱯᱚᱥᱟ ᱨᱮᱫᱚ ᱵᱚᱭᱦᱟ ᱠᱚ, ᱱᱚᱣᱟ ᱨᱮ ᱪᱮᱫ ᱯᱨᱟᱭᱤᱡᱽ ᱢᱮᱱᱟᱜᱼᱟ ᱵᱟᱲᱟᱭ ᱯᱮ? ᱥᱟᱹᱲᱤ ᱢᱮᱱᱟᱜᱼᱟ, ᱥᱟᱹᱲᱤ, ᱥᱟᱹᱲᱤ, ᱥᱟᱹᱲᱤ᱾ ᱴᱷᱤᱠ ᱜᱮᱭᱟ, ᱟᱫᱚ ᱵᱚᱱ ᱧᱮᱞ ᱠᱚᱣᱟ ᱚᱠᱚᱭᱴᱟᱜ ᱱᱚᱣᱟ ᱥᱟᱹᱲᱤ ᱠᱚ ᱦᱟᱢᱮᱴ ᱫᱟᱲᱮᱭᱟᱜ ᱠᱟᱱᱟ ᱟᱨ ᱠᱚ ᱦᱟᱛᱟᱣ ᱫᱟᱲᱮᱭᱟᱜ ᱠᱟᱱᱟ᱾ ᱪᱟᱞᱟᱣ ᱵᱚᱱ᱾ ᱜᱟᱛᱮ ᱠᱚ, ᱟᱨ ᱱᱚᱰᱮ ᱥᱯᱳᱨᱴ ᱫᱚᱦᱚ ᱠᱟᱱᱟ ᱴᱩᱠᱩᱡ ᱫᱟᱞ, ᱴᱩᱠᱩᱡ ᱫᱟᱞ, ᱴᱩᱠᱩᱡ ᱫᱟᱞ, ᱴᱩᱠᱩᱡ ᱫᱟᱞ, ᱴᱩᱠᱩᱡ ᱫᱟᱞ᱾ ᱟᱫᱚ ᱟᱯᱮ ᱦᱚᱸ ᱡᱩᱫᱤ ᱯᱮ ᱫᱟᱞ ᱫᱟᱲᱮᱭᱟᱜ ᱠᱷᱟᱱ ᱠᱚᱢᱮᱱᱴ ᱨᱮ ᱞᱟᱹᱭ ᱯᱮ ᱚᱠᱚᱭ ᱯᱮ ᱫᱟᱞ ᱫᱟᱲᱮᱭᱟᱜᱼᱟ, ᱴᱷᱤᱠ ᱜᱮᱭᱟ, ᱤᱧ ᱯᱮ ᱠᱚᱱᱴᱮᱠᱴ ᱤᱧᱟ ᱟᱨ ᱤᱧ ᱟᱹᱜᱩ ᱯᱮᱭᱟ᱾ ᱴᱷᱤᱠ ᱜᱮᱭᱟ᱾ ᱟᱨ ᱩᱱᱟᱹᱜ ᱥᱟᱱᱟᱢ ᱦᱚᱲ ᱢᱮᱱᱟᱜ ᱠᱚᱣᱟ, ᱟᱫᱚ ᱩᱱᱟᱹᱜ ᱠᱚ ᱦᱚᱲ, ᱩᱱᱟᱹᱜ ᱢᱩᱫᱽ ᱨᱮ, ᱩᱱᱟᱹᱜ ᱦᱚᱲ ᱠᱚ ᱢᱩᱫᱽ ᱨᱮ ᱚᱠᱚᱭᱴᱟᱜ ᱠᱚ ᱫᱟᱞ ᱯᱚᱥᱟᱜ ᱫᱟᱲᱮᱭᱟᱜ ᱠᱟᱱᱟ, ᱴᱷᱤᱠ ᱜᱮᱭᱟ, ᱤᱧ ᱦᱚᱸᱧ ᱫᱟᱞ ᱞᱟᱜᱟᱭᱟ᱾ ᱵᱟᱠᱚ ᱯᱟᱨᱮᱭᱟᱜ ᱠᱷᱟᱡ ᱤᱧᱤᱧ ᱫᱟᱞ ᱯᱚᱥᱟᱜᱟ᱾ ᱦᱮᱸ, ᱤᱧ ᱫᱚ ᱱᱤᱥᱟᱹ ᱫᱚ ᱡᱟᱹᱥᱛᱤ ᱜᱮᱛᱤᱧᱟ, ᱟᱫᱚ ᱞᱟᱥᱴ ᱨᱮ ᱦᱟᱸᱜ ᱤᱧ ᱫᱚ, ᱟᱫᱚ ᱱᱩᱠᱩ ᱠᱚ ᱢᱚᱠᱟ ᱮᱢᱟ ᱠᱚ ᱦᱩᱭᱩᱜᱼᱟ, ᱱᱩᱠᱩ ᱠᱚ ᱪᱟᱱᱥ ᱮᱢᱟ ᱠᱚ ᱦᱩᱭᱩᱜᱼᱟ ᱞᱟᱦᱟᱨᱮ, ᱱᱩᱠᱩ ᱫᱤᱥᱚᱢ ᱦᱚᱲ, ᱱᱩᱠᱩ ᱥᱟᱱᱟᱢ ᱠᱚ᱾ ᱧᱮᱞ ᱠᱚ ᱛᱟᱵᱚᱱ ᱯᱮ, ᱱᱩᱠᱩ ᱫᱚ ᱥᱟᱱᱟᱢ ᱱᱚᱣᱟ ᱴᱩᱠᱩᱡ ᱫᱟᱞ ᱯᱚᱥᱟ ᱞᱟᱹᱜᱤᱫ ᱠᱚ ᱦᱮᱡ ᱟᱠᱟᱱᱟ᱾ ᱦᱮᱸ, ᱴᱷᱤᱠ ᱜᱮᱭᱟ, ᱱᱤᱭᱟᱹ ᱠᱚ ᱯᱚᱥᱟᱜᱟ ᱟᱨᱦᱚᱸ ᱞᱮ ᱟᱹᱜᱩᱭᱟ᱾ ᱟᱨ ᱱᱩᱭ ᱫᱚ ᱵᱚᱭᱦᱟ ᱠᱚ ᱨᱟᱹᱥᱠᱟᱹ ᱛᱮ ᱞᱟᱦᱟ ᱨᱮᱜᱮ ᱞᱟᱸᱫᱟ ᱠᱮᱫᱟ, ᱪᱮᱫᱟᱜ ᱡᱮ ᱱᱩᱭ ᱫᱚᱭ ᱵᱟᱲᱟᱭ ᱜᱮᱭᱟ ᱛᱤᱦᱤᱧ ᱫᱚᱭ ᱫᱟᱞ ᱯᱚᱥᱟᱜ ᱜᱮᱭᱟᱭ᱾ ᱦᱮᱸ, ᱞᱟᱦᱟ ᱨᱮᱜᱮ ᱱᱩᱭ ᱫᱚ ᱥᱟᱸᱫᱮᱥ ᱮ ᱮᱢᱟᱜ ᱞᱮᱭᱟ ᱡᱮ ᱵᱚᱞᱮ ᱛᱤᱦᱤᱧ ᱫᱚ ᱫᱟᱞ ᱯᱚᱥᱟᱜ ᱜᱮᱭᱟᱭ᱾ ᱟᱨ ᱱᱤᱛᱚᱜ ᱥᱟᱹᱨᱤ ᱜᱮ ᱵᱟᱭ ᱟᱲᱟᱜ ᱜᱮᱭᱟ, ᱫᱟᱞ ᱯᱚᱥᱟᱜ ᱠᱟᱛᱮ ᱜᱮ ᱟᱲᱟᱜᱟ᱾ ᱦᱟᱱᱮ ᱧᱮᱞ ᱧᱟᱢ ᱠᱟᱫᱟᱭ, ᱧᱮᱞᱮ ᱯᱮ, ᱫᱟᱞ ᱯᱚᱥᱟᱜ ᱠᱮᱫᱟᱭ ᱵᱚᱞᱮ᱾ ᱟᱹᱰᱤ ᱢᱩᱥᱠᱤᱞᱮᱢ ᱠᱚ ᱜᱮᱭᱟ ᱵᱚᱭᱦᱟ ᱠᱚ, ᱛᱷᱚᱲᱟ ᱜᱟᱱ ᱵᱟᱭ ᱫᱟᱞ ᱯᱚᱥᱟᱜ ᱞᱮᱫᱟ᱾ ᱦᱟᱱᱮ ᱦᱟᱱᱛᱮ ᱨᱮ᱾ ᱟᱨ ᱱᱩᱭᱴᱟᱜ ᱜᱚᱜᱚ ᱵᱚᱱ ᱧᱮᱞᱮᱭᱟ, ᱱᱩᱭ ᱪᱮᱫ ᱞᱮᱠᱟᱭ ᱫᱟᱲᱮᱭᱟᱜ ᱠᱟᱱᱟ, ᱴᱷᱤᱠ ᱜᱮᱭᱟ? ᱱᱩᱭᱟᱜ ᱟᱱᱫᱟᱡᱽ ᱵᱚᱱ ᱧᱮᱞ ᱛᱟᱭᱟ᱾ ᱢᱟ, ᱦᱮᱸ, ᱴᱷᱤᱠ᱾ ᱢᱟ, ᱟᱞᱚᱯᱮ ᱞᱟᱸᱫᱟ ᱦᱚᱪᱚᱭᱮᱭᱟ᱾ ᱥᱟᱢᱱᱮ ᱨᱮ ᱚᱪᱚᱜ ᱯᱮ, ᱵᱟᱠᱷᱟᱡ ᱵᱚᱦᱚᱜ ᱠᱚᱭ ᱫᱟᱞ ᱯᱚᱥᱟᱜ ᱛᱟᱯᱮᱭᱟ᱾ ᱢᱮᱱ ᱵᱚᱭᱦᱟ ᱠᱚ, ᱚᱪᱚᱜ ᱯᱮ ᱚᱸᱰᱮ ᱠᱷᱚᱡ ᱫᱚ, ᱟᱨ ᱠᱷᱟᱡ ᱢᱟ, ᱫᱤᱠ ᱠᱟᱡᱟᱠ᱾ ᱢᱟ, ᱯᱚᱥᱟᱜ ᱠᱮᱫᱟᱭ, ᱯᱚᱥᱟᱜ ᱠᱮᱫᱟᱭ, ᱯᱚᱥᱟᱜ ᱠᱮᱫᱟᱭ, ᱯᱚᱥᱟᱜ ᱠᱮᱫᱟᱭ ᱦᱟᱸᱜ᱾ ᱱᱩᱭ ᱫᱚ ᱯᱚᱥᱟᱜ ᱠᱟᱛᱮ ᱜᱮ ᱟᱲᱟᱜ ᱠᱮᱫᱟ᱾ ᱯᱚᱥᱟᱜ ᱠᱮᱫᱟᱭ ᱦᱟᱸᱜ᱾ ᱯᱚᱥᱟᱜ ᱠᱮᱫᱟᱭ᱾ ᱧᱮᱞ ᱧᱟᱢ ᱫᱟ ᱥᱮ ᱪᱮᱫ? ᱟᱞᱯᱮ ᱥᱩᱨ ᱦᱤᱡᱩᱜ ᱦᱳ, ᱩᱱᱤ ᱥᱮᱫ᱾ ᱮ, ᱥᱮᱛᱟ ᱦᱟᱹᱱᱤ ᱥᱩᱨ ᱦᱤᱡᱩᱜ ᱠᱟᱱᱟ, ᱞᱟᱜᱟᱭ ᱯᱮ᱾ ᱢᱮᱱ ᱥᱮᱛᱟ ᱟᱢ ᱢᱟᱢᱟ᱾ ᱦᱟᱹᱴ! ᱴᱷᱤᱠ ᱜᱮᱭᱟ ᱵᱚᱭᱦᱟ ᱠᱚ, ᱱᱩᱭ ᱦᱚᱸ ᱟᱹᱰᱤ ᱨᱟᱹᱥᱠᱟᱹ ᱧᱮᱞᱮ ᱠᱟᱱᱟ᱾ ᱱᱩᱭᱟᱜ ᱟᱱᱫᱟᱡᱽ ᱪᱮᱫ ᱦᱩᱭᱩᱜ ᱠᱟᱱᱟ? ᱱᱩᱭ ᱫᱟᱞ ᱯᱚᱥᱟᱜ ᱫᱟ ᱥᱮ ᱚᱛᱮ ᱫᱟᱞ ᱫᱟ? ᱢᱮᱱ, ᱜᱩᱱᱴᱤ ᱠᱚ ᱫᱟᱞ ᱨᱟᱹᱯᱩᱫ ᱯᱮᱭᱟ᱾ ᱥᱩᱨ ᱥᱩᱨ ᱨᱮ ᱟᱞᱚᱯᱮ ᱛᱟᱦᱮᱱᱟ᱾ ᱱᱚᱣᱟ ᱨᱮᱭᱟᱲ ᱨᱮ ᱫᱟᱞ ᱧᱟᱢ ᱯᱮᱭᱟ, ᱟᱹᱰᱤ ᱠᱟᱡᱟᱠ ᱦᱟᱹᱥᱩᱣᱟ᱾ ᱦᱮᱸ᱾ ᱵᱟᱲᱟᱭ ᱜᱮᱭᱟ ᱯᱮ, ᱥᱳᱭᱮᱴᱟᱨ ᱠᱚᱯᱮ ᱦᱚᱨᱚᱜ ᱠᱟᱫᱟ ᱟᱨ ᱨᱮᱭᱟᱲ ᱨᱮᱯᱮ ᱯᱟᱲᱟᱣ ᱞᱮᱱᱠᱷᱟᱡ, ᱦᱮᱸ? ᱨᱮᱭᱟᱲ ᱨᱮᱯᱮ ᱦᱚᱨᱚᱜ ᱠᱟᱫᱟ ᱟᱨ ᱯᱮ ᱯᱟᱲᱟᱣ ᱞᱮᱱᱠᱷᱟᱡ ᱱᱚᱣᱟ ᱡᱤᱞᱤᱧᱟᱜ ᱮᱠᱟᱞ ᱞᱮᱠᱟ ᱟᱹᱭᱠᱟᱹᱜᱼᱟ᱾ ᱱᱩᱭ ᱫᱚᱠᱚ ᱞᱟᱹᱭ ᱴᱷᱤᱠ ᱠᱟᱣᱫᱮᱭᱟ, ᱵᱟᱦᱟᱭ ᱨᱮᱵᱮᱫ ᱞᱮᱠᱷᱟᱡ ᱫᱟᱞ ᱯᱚᱥᱟᱜᱟ᱾ ᱚᱱᱠᱟᱱ ᱠᱟᱛᱷᱟ ᱠᱟᱱᱟ᱾ ᱦᱮᱸ, ᱵᱟᱦᱟ ᱨᱮᱵᱮᱫ ᱠᱟᱛᱮ ᱱᱚᱛᱮ ᱦᱮᱡ ᱠᱟᱱᱟ᱾ ᱟᱫᱚ ᱵᱚᱱ ᱧᱮᱞ ᱫᱟᱲᱮᱭᱟᱭ ᱠᱟᱱ ᱜᱮᱭᱟ, ᱧᱮᱞᱮᱭᱟ ᱵᱚᱱ ᱱᱩᱭ᱾ ᱱᱩᱭ ᱫᱚ ᱡᱮ ᱵᱟᱭ ᱨᱮᱵᱮᱱ ᱞᱮᱠᱷᱟᱱ ᱛᱤᱧ ᱫᱚ ᱫᱟᱞ ᱯᱚᱥᱟᱜ ᱜᱮᱭᱟ᱾ ᱟᱫᱚ ᱚᱱᱟᱛᱮ ᱵᱟᱭ ᱨᱮᱵᱮᱱ ᱠᱟᱛᱮ ᱦᱮᱡ ᱟᱠᱟᱱᱟ᱾ ᱟᱫᱚ ᱚᱠᱟ ᱵᱟᱦᱟᱭ ᱨᱮᱵᱮᱫ ᱟᱠᱟᱫ, ᱚᱱᱟ ᱨᱮᱭᱟᱜ ᱡᱚᱭ ᱧᱟᱢ ᱫᱟ ᱥᱮ ᱵᱟᱭ ᱧᱟᱢ ᱫᱟ? ᱴᱷᱤᱠ ᱜᱮᱭᱟ᱾ ᱦᱮᱸ᱾ ᱟᱨ ᱢᱤᱫᱴᱮᱡ ᱦᱟᱱᱟ ᱱᱟᱠᱷᱟ ᱨᱮ ᱵᱟᱦᱟᱭ ᱨᱮᱵᱮᱫ ᱞᱮᱠᱷᱟᱡ᱾ ᱢᱮᱱ ᱦᱚᱪᱚᱜ ᱯᱮ᱾ ᱧᱮᱧᱮᱞ ᱠᱟᱱᱟ ᱥᱮ ᱪᱮᱫ? ᱵᱷᱟᱜᱟᱣ ᱠᱮᱫᱮᱭᱟᱞᱮ ᱵᱚᱭᱦᱟ ᱠᱚ, ᱱᱩᱭ ᱫᱚ ᱜᱟᱹᱰᱤ ᱫᱟᱞ, ᱱᱩᱭ ᱪᱮᱫ ᱪᱚ ᱨᱟᱸᱜᱟᱣ ᱠᱟᱱ ᱜᱟᱹᱰᱤ ᱫᱟᱞ ᱯᱚᱥᱟ ᱦᱮᱡ ᱞᱮᱱᱟ᱾ ᱦᱮᱸ, ᱢᱮᱱ ᱦᱚᱪᱚ ᱯᱮ, ᱱᱩᱭ ᱫᱚ ᱫᱟᱹᱲᱦᱤ ᱱᱟᱜ᱾ ᱟᱭᱢᱟ ᱫᱚᱢᱮ ᱫᱟᱞ ᱯᱚᱥᱟᱜ ᱵᱟᱲᱟᱣ ᱠᱟᱫᱟ ᱱᱩᱭ ᱫᱚ᱾ ᱱᱩᱭ ᱫᱚ ᱞᱟᱹᱭ ᱫᱟᱠᱚ ᱟᱭᱢᱟ ᱫᱚᱢᱮ ᱫᱟᱞ ᱯᱚᱥᱟᱜ ᱵᱟᱲᱟᱣ ᱠᱟᱫᱟ, ᱟᱫᱚ ᱛᱤᱦᱤᱧ ᱫᱚᱭ ᱫᱟᱞ ᱯᱚᱥᱟᱜ ᱫᱟᱲᱮᱭᱟᱜ ᱠᱟᱱᱟ ᱥᱮ ᱵᱟᱝ, ᱧᱮᱞᱮ ᱵᱚᱱ᱾ ᱴᱷᱤᱠ ᱜᱮᱭᱟ, ᱯᱚᱥᱟᱜ ᱠᱮᱫᱟᱭ, ᱮᱢᱮᱴ᱾ ᱦᱮᱞᱳ᱾ ᱚᱪᱚᱜ ᱜᱮ᱾ ᱦᱮᱸ, ᱢᱤᱫ ᱥᱮᱫ ᱱᱚᱣᱟ ᱛᱷᱚᱲᱟ ᱥᱟᱭᱤᱰ ᱧᱚᱜ ᱢᱮ᱾ ᱢᱟ᱾ ᱟᱹᱰᱤ ᱟᱢᱫᱟᱡ ᱟᱢᱫᱟᱡ ᱛᱮ ᱪᱟᱞᱟᱜ ᱠᱟᱱᱟ ᱵᱚᱭᱦᱟ ᱠᱚ᱾ ᱱᱩᱭ ᱟᱢᱫᱟᱡ ᱴᱷᱤᱠ ᱠᱟᱫᱟ, ᱛᱤᱱᱟᱹᱜ ᱫᱚᱢᱮ ᱴᱟᱸᱰᱟ ᱞᱮᱠᱷᱟᱡ ᱚᱱᱟ ᱠᱟᱸᱰᱟᱭ ᱛᱤᱭᱟᱹᱜᱟ ᱥᱮ ᱴᱩᱠᱩᱡ ᱮ ᱛᱤᱭᱟᱹᱜᱟ᱾ ᱵᱚᱱ, ᱱᱩᱭ ᱚᱛᱮ ᱫᱟᱞ ᱫᱟ ᱥᱮ ᱴᱩᱠᱩᱡ ᱮ ᱫᱟᱞ ᱫᱟ ᱥᱮ ᱦᱚᱲᱮ ᱫᱟᱞᱮᱫ ᱠᱚᱣᱟ ᱥᱮ ᱪᱤᱞᱤ ᱫᱟᱞᱮᱫ ᱠᱚᱣᱟ? ᱢᱟ ᱵᱚᱭᱦᱟ ᱠᱚ, ᱱᱩᱭ ᱫᱚ ᱪᱤᱞᱤ ᱧᱮᱞ ᱧᱟᱢ? ᱚᱛ ᱨᱮ ᱢᱮᱱᱟᱜᱼᱟ ᱴᱩᱠᱩᱡ ᱫᱚ, ᱪᱮᱛᱟᱱ ᱨᱮᱫᱚ ᱵᱟᱹᱱᱩᱜᱼᱟ᱾ ᱟᱨᱮ ᱵᱟᱯ ᱨᱮ! ᱯᱚᱥᱟᱜ ᱩᱛᱟᱹᱨ ᱠᱮᱫᱟᱭ᱾ ᱦᱮᱸ, ᱟᱨ ᱱᱩᱭᱴᱟᱜ ᱫᱤᱫᱤ ᱵᱚᱱ ᱧᱮᱞᱮᱭᱟ, ᱪᱮᱫ ᱞᱮᱠᱟᱭ ᱫᱟᱲᱮᱭᱟᱜ ᱠᱟᱱᱟ ᱥᱮ ᱵᱟᱭ ᱫᱟᱲᱮᱭᱟᱜ ᱠᱟᱱᱟ᱾ 3 ᱱᱚᱢᱵᱚᱨ ᱮ ᱦᱚᱨᱚᱜ ᱠᱟᱫᱟ, 3 ᱱᱚᱢᱵᱚᱨ ᱡᱟᱹᱨᱥᱤ ᱦᱚᱨᱚᱜ ᱠᱟᱫᱟ ᱥᱮ ᱪᱮᱫ ᱠᱟᱱ ᱛᱟᱭᱟ? ᱛᱮᱦᱤᱧ ᱜᱮ ᱯᱟᱥᱮ ᱱᱚᱣᱟ ᱠᱳᱴ ᱫᱚᱭ ᱦᱚᱨᱚᱜ ᱟᱹᱜᱩ ᱠᱟᱫᱟ, ᱱᱟᱣᱟ ᱜᱮ᱾ ᱚᱠᱟ ᱦᱟᱹᱴᱤᱭᱟᱹ ᱠᱷᱚᱱ ᱦᱟᱛᱟᱣ ᱟᱹᱜᱩ ᱠᱟᱫᱟ ᱵᱟᱹᱧ ᱵᱟᱲᱟᱭᱟ᱾ ᱱᱩᱭ ᱦᱚᱸ ᱵᱟᱦᱟ ᱫᱚ ᱨᱮᱵᱮᱫ ᱠᱟᱜ ᱜᱮ ᱨᱮᱵᱮᱫ ᱫᱚ᱾ ᱵᱷᱤᱰᱤᱭᱳ ᱠᱚᱞ ᱦᱚᱸ᱾ Hello, hello. ᱦᱮᱴ! ᱮᱠᱫᱚᱢ ᱯᱚᱥᱟᱜ ᱠᱮᱫᱟᱭ᱾ ᱟᱨ ᱱᱩᱭ ᱯᱮ ᱧᱮᱞᱮ ᱠᱟᱱ ᱛᱟᱵᱚᱱ ᱜᱮᱭᱟ᱾ ᱢᱟ ᱧᱮᱞᱮ ᱛᱟᱵᱚᱱ ᱯᱮ, ᱱᱩᱭ ᱦᱚᱸ ᱚᱠᱟ ᱞᱮᱠᱟᱭ ᱫᱟᱲᱮᱭᱟᱜ ᱠᱟᱱᱟ ᱥᱮ ᱵᱟᱭ ᱫᱟᱲᱮᱭᱟᱜ ᱠᱟᱱᱟ᱾ ᱟᱦᱟᱨᱮ ᱵᱟᱯ ᱨᱮ, ᱫᱟᱞ ᱯᱚᱥᱟᱜ ᱠᱮᱫᱟᱭ, ᱛᱤ ᱫᱟᱞ ᱯᱚᱥᱟᱜ ᱠᱮᱫᱟᱭ, ᱫᱟᱞ ᱯᱚᱥᱟᱜ ᱠᱮᱫᱟᱭ᱾ ᱯᱚᱥᱟᱜ ᱠᱮᱫᱟᱭ, ᱯᱚᱥᱟᱜ ᱠᱮᱫᱟᱭ᱾ ᱦᱟᱹᱴ! ᱛᱷᱚᱲᱟ ᱜᱟᱱ, ᱛᱷᱚᱲᱟ ᱜᱟᱱ, ᱛᱷᱚᱲᱟ ᱜᱟᱱ, ᱛᱷᱚᱲᱟ ᱜᱟᱱᱮ ᱵᱟᱫ ᱠᱮᱫᱟ᱾ ᱟᱨ ᱱᱩᱭ ᱦᱚᱸ ᱵᱚᱭᱦᱟ ᱠᱚ ᱛᱮᱦᱮᱧ ᱫᱚ ᱟᱹᱰᱤ ᱨᱟᱹᱥᱠᱟᱹ ᱧᱮᱞᱮ ᱠᱟᱱᱟ, ᱟᱹᱰᱤ ᱨᱟᱹᱥᱠᱟᱹ ᱧᱮᱞᱮ ᱠᱟᱱᱟ᱾ ᱟᱫᱚ ᱯᱟᱥᱮᱡ ᱱᱩᱭᱟᱜ ᱟᱱᱫᱟᱡᱚᱜ ᱠᱟᱱᱟ ᱱᱩᱭᱟᱜ ᱯᱚᱥᱟᱜ ᱩᱛᱟᱹᱨᱟ᱾ ᱨᱟᱸᱜᱟᱣ ᱨᱟᱸᱜᱟᱣ ᱛᱮ ᱪᱟᱞᱟᱜ ᱠᱟᱱᱟ᱾ ᱛᱤᱱᱟᱹᱜ ᱪᱮ ᱨᱟᱸᱜᱟᱣ ᱠᱟᱱ ᱱᱩᱭ ᱫᱚ᱾ ᱢᱮᱱᱫᱟ ᱮᱱᱟᱱ ᱠᱷᱚᱱ ᱵᱟᱠᱚ ᱯᱚᱥᱟᱜ ᱫᱟᱲᱮᱭᱟᱜ ᱠᱟᱱᱟ᱾ ᱟᱯᱮ ᱯᱚᱥᱟᱜ, ᱦᱮᱭ᱾ ᱵᱟᱠᱚ ᱫᱟᱞ ᱯᱚᱥᱟᱜ ᱫᱟᱲᱮᱭᱟᱜ ᱠᱟᱱᱟ ᱵᱚᱭᱦᱟ ᱠᱚ, ᱚᱱᱟᱛᱮᱧ ᱦᱩᱫᱤᱥ ᱠᱮᱫᱟ ᱡᱮ ᱵᱚᱞᱮ ᱟᱨᱦᱚᱸ ᱚᱠᱟᱨᱮ ᱮᱱᱟᱱ ᱠᱚ ᱠᱚᱱᱴᱤᱱᱤᱭᱩ ᱢᱟᱱᱮ ᱵᱟᱫ ᱟᱠᱟᱫ ᱛᱟᱦᱮᱱᱟ, ᱵᱟᱵᱮᱨ ᱠᱚ ᱚᱨ ᱛᱚᱯᱟᱜ ᱩᱛᱟᱹᱨ ᱠᱮᱫᱟ, ᱴᱷᱤᱠ ᱜᱮᱭᱟ, ᱩᱱᱟᱹᱜ ᱫᱟᱲᱮ᱾ ᱟᱫᱚ ᱱᱤᱛᱚᱜ ᱫᱚ ᱟᱨᱦᱚᱸ ᱵᱟᱵᱮᱨ ᱠᱚ ᱟᱹᱜᱩ ᱠᱮᱫᱟ ᱱᱟᱣᱟ ᱱᱟᱜ, ᱟᱫᱚ ᱚᱱᱟ ᱦᱚᱸᱠᱚ ᱛᱚᱯᱟᱜ ᱠᱚ ᱪᱤᱠᱟᱹᱭᱮᱫᱟ, ᱴᱷᱤᱠ ᱜᱮᱭᱟ᱾ ᱟᱫᱚ ᱚᱱᱟ ᱠᱚᱱᱴᱤᱱᱤᱭᱩ ᱵᱚᱱ ᱧᱮᱞᱟ ᱚᱠᱚᱭᱴᱟᱜ ᱠᱚ ᱫᱟᱲᱮᱭᱟᱜ ᱠᱟᱱᱟ, ᱴᱷᱤᱠ ᱜᱮᱭᱟ᱾ ᱫᱮᱞᱟ ᱵᱚᱱ᱾ ᱢᱟ ᱧᱮᱞ ᱠᱚ ᱛᱟᱵᱚᱱ ᱯᱮ ᱱᱚᱣᱟ ᱥᱟᱭᱤᱰ ᱨᱮ, ᱱᱩᱠᱩ ᱫᱚᱠᱚ ᱠᱮᱸᱫ ᱵᱮᱲᱤᱭᱟᱹ ᱨᱮᱱ ᱠᱟᱱᱟ, ᱴᱷᱤᱠ ᱜᱮᱭᱟ᱾ ᱢᱟ ᱧᱮᱞ ᱠᱚ ᱛᱟᱵᱚᱱ, ᱱᱩᱠᱩ ᱫᱚ ᱠᱮᱸᱫ ᱵᱮᱲᱤᱭᱟᱹ ᱨᱮᱱ ᱠᱟᱱᱟ ᱠᱚ ᱱᱩᱠᱩ ᱫᱚ᱾ ᱠᱮᱸᱫ ᱵᱮᱲᱤᱭᱟᱹ ᱪᱮᱛᱟᱱ ᱴᱚᱞᱟ᱾ ᱠᱮᱸᱫ ᱵᱮᱲᱤᱭᱟᱹ ᱞᱟᱫᱚᱱ ᱴᱚᱞᱟ, ᱴᱷᱤᱠ ᱜᱮᱭᱟ᱾ ᱟᱨ ᱱᱩᱠᱩ ᱫᱚᱠᱚ ᱦᱩᱭᱩᱜ ᱠᱟᱱᱟ ᱠᱮᱸᱫ ᱦᱟᱹᱨᱤᱯᱩᱨ, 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 ᱦᱟᱹᱨᱤᱯᱩᱨ᱾ ᱦᱟᱱᱛᱮ ᱧᱮᱞ ᱢᱮ, ᱞᱟᱭᱤᱱ ᱨᱮ᱾ ᱦᱮᱸ, ᱚᱱᱟ ᱜᱮ ᱦᱟᱱᱛᱮ ᱧᱮᱞ ᱢᱮ᱾ ᱛᱤᱱ ᱨᱮ ᱦᱚᱲ ᱛᱩᱞᱟᱹ ᱢᱟᱨᱩᱢᱟ? ᱛᱤᱱ᱾ ᱡᱳᱨ ᱞᱟᱜᱟᱣ᱾ ᱦᱮᱸ, ᱠᱮᱸᱫ ᱵᱮᱲᱤᱭᱟᱹ ᱨᱮᱱ ᱠᱚ ᱫᱟᱲᱮᱭᱟᱜ ᱠᱟᱱᱟ ᱥᱮ ᱦᱟᱹᱨᱤᱯᱩᱨ ᱨᱮᱱ? ᱟᱹᱰᱤ ᱥᱩᱨ ᱯᱮ ᱥᱩᱨᱟ᱾ ᱚᱸᱰᱮ ᱫᱟᱜ, ᱚᱸᱰᱮ ᱫᱟᱜ᱾ ᱠᱮᱸᱫ ᱵᱮᱲᱤᱭᱟᱹ ᱨᱮᱱ ᱠᱚ ᱫᱟᱲᱮᱭᱮᱱᱟ᱾ ᱦᱮᱸ, ᱢᱮᱱᱟ, ᱢᱮᱱᱟ, ᱱᱩᱠᱩ ᱠᱚ ᱫᱟᱲᱮᱭᱮᱱᱟ᱾ ᱟᱨ ᱱᱚᱣᱟ ᱵᱟᱵᱮᱨ ᱚᱨ ᱨᱮᱫᱚ ᱵᱚᱭᱦᱟ ᱠᱚ ᱠᱮᱸᱫ ᱵᱮᱲᱤᱭᱟᱹ ᱨᱮᱱ ᱠᱚ ᱫᱟᱲᱮᱭᱮᱱᱟ᱾ ᱟᱨ ᱫᱟᱞ ᱯᱚᱥᱟᱜ ᱠᱮᱫᱟᱭ ᱵᱚᱭᱦᱟ ᱱᱩᱭ᱾ ᱟᱹᱰᱤ ᱢᱩᱥᱠᱤᱞ ᱠᱟᱱᱟ ᱱᱚᱣᱟ ᱴᱷᱟᱜ ᱢᱟᱨᱟᱛᱮ᱾ ᱟᱦᱟ, ᱵᱟᱹᱧ ᱧᱮᱞ ᱤᱫᱤᱭᱟ᱾ ᱴᱩᱠᱩᱭ ᱫᱟᱞ ᱯᱚᱥᱟᱜ ᱠᱮᱫᱟ᱾ ᱚᱠᱟᱨᱮ ᱠᱟᱱᱟᱭ? ᱚᱠᱟᱨᱮ ᱠᱟᱱᱟᱭ? ᱚᱠᱟᱨᱮ ᱠᱟᱱᱟ? ᱡᱷᱟᱹᱨᱤᱭᱟᱹ ᱨᱮᱱ ᱠᱟᱱᱟᱭ ᱵᱚᱭᱦᱟ ᱠᱚ᱾ ᱟᱨ ᱥᱟᱹᱲᱤ ᱱᱚᱜᱼᱚᱭ ᱦᱟᱛᱟᱣ ᱠᱮᱫᱟᱭ᱾ ᱩᱱᱤᱭᱟᱜ ᱧᱩᱛᱩᱢ ᱚᱞ ᱯᱮ ᱟᱯᱮ᱾ ᱛᱚᱵᱮ ᱵᱚᱭᱦᱟ ᱠᱚ, ᱱᱚᱣᱟ ᱛᱮᱦᱮᱧᱟᱜ ᱵᱞᱚᱜᱥ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱨᱮ ᱞᱟᱹᱭ ᱯᱮ ᱱᱚᱣᱟ ᱠᱮᱸᱫᱽᱵᱤᱲᱟᱹ ᱨᱮᱭᱟᱜ᱾ ᱟᱨ ᱡᱩᱫᱤ ᱵᱷᱤᱰᱤᱭᱳ ᱯᱮ ᱠᱩᱥᱤᱭᱟᱫᱟ, ᱡᱟᱹᱥᱛᱤ ᱥᱮ ᱡᱟᱹᱥᱛᱤ ᱵᱷᱤᱰᱤᱭᱳ ᱥᱮᱭᱟᱨ ᱯᱮ᱾ ᱟᱨ ᱢᱤᱫᱴᱮᱡ ᱫᱩᱞᱟᱹᱲ ᱢᱟᱪᱷᱟ ᱠᱚᱢᱮᱱᱴ ᱟᱨ ᱢᱤᱫᱴᱮᱡ ᱫᱩᱞᱟᱹᱲ ᱢᱟᱪᱷᱟ ᱞᱟᱭᱤᱠ ᱮᱢᱚᱜ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱱᱟᱣᱟ ᱜᱮᱯᱮ ᱦᱤᱡᱩᱜ ᱠᱟᱱᱟ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱭᱢᱟ ᱥᱟᱨᱦᱟᱣ, ᱴᱟᱴᱟ ᱵᱟᱭ, ᱧᱟᱯᱟᱢ ᱵᱚᱱ ᱱᱮᱠᱥᱴ ᱵᱷᱤᱰᱤᱭᱳ᱾